ᱠᱷᱮᱞᱟ? ᱤᱧ ᱠᱚᱭᱚᱜ ᱠᱚᱭᱚᱜ ᱵᱟᱝ ᱠᱷᱮᱞᱟ ᱱᱟ᱾ ᱮ, ᱛᱟᱦᱞᱮ ᱥᱩᱨᱟᱹᱭ ᱫᱟ ᱦᱚᱸᱵᱚᱱ ᱢᱮᱥᱟᱭᱟ ᱱᱟ᱾ ᱮ ᱥᱩᱨᱟᱹᱭ ᱫᱟ, ᱫᱮᱞᱟ ᱠᱚᱭᱚᱜ ᱠᱚᱭᱚᱜ ᱵᱚᱱ ᱠᱷᱮᱞᱟ᱾ ᱮ ᱦᱟᱴ, ᱮ ᱠᱩᱲᱤ ᱜᱤᱫᱽᱨᱟᱹ ᱥᱟᱝ ᱚᱱᱟ ᱯᱷᱟᱞᱛᱩ ᱠᱷᱮᱞ ᱵᱟᱹᱧ ᱠᱷᱮᱞ ᱜᱮᱭᱟ᱾ ᱫᱩ ᱪᱟᱵᱟ ᱫᱚ᱾ ᱥᱮᱨᱮᱧ ᱟᱸᱡᱚᱢ ᱦᱚᱪᱚᱧ ᱢᱮᱥᱮ᱾ ᱥᱚᱢᱚᱨ, ᱫᱮᱞᱟ ᱟᱵᱚ ᱟᱵᱚ ᱵᱚᱱ ᱠᱷᱮᱞᱟ᱾ ᱢᱮᱫ ᱡᱟᱹᱯᱤᱫ ᱛᱟᱢ, ᱛᱮᱦᱮᱧ ᱫᱚ ᱟᱵᱚ ᱟᱵᱚ ᱵᱚᱱ ᱵᱷᱟᱜᱟᱣ ᱠᱚᱣᱟ᱾ Come on, Suraj, come on. Come on, Suraj, come on, come on. Come on, Suraj, come on. ᱮᱭᱟ, ᱴᱮᱱᱥᱚᱱ ᱟᱞᱚᱵᱤᱱ ᱦᱟᱛᱟᱣᱟ ᱥᱮ᱾ ᱱᱩᱠᱩ ᱠᱩᱲᱤ ᱫᱚ ᱠᱚᱭᱚᱜ ᱛᱮᱜᱮᱧ ᱵᱷᱟᱜᱟᱣ ᱠᱚᱣᱟ᱾ ᱥᱩᱨᱚᱡᱽ, ᱱᱩᱠᱩ ᱠᱩᱲᱤ ᱵᱚᱱ ᱦᱟᱨᱟᱣ ᱠᱚᱣᱟ᱾ ᱮᱭᱟ, ᱠᱚᱭᱚᱜ ᱛᱮᱜᱮᱧ ᱵᱷᱟᱜᱟᱣ ᱠᱚᱣᱟ, ᱴᱮᱱᱥᱚᱱ ᱟᱞᱚᱵᱤᱱ ᱦᱟᱛᱟᱣᱟ᱾ Come on, Shivani, come on. Suraj ᱫᱟ, come on, come on. Tension ᱜᱮ ᱟᱞᱚᱵᱤᱱ ᱦᱟᱛᱟᱣᱟ, ᱠᱚᱭᱚᱜ ᱛᱮ ᱡᱩᱫᱤ ᱵᱟᱹᱧ ᱵᱷᱟᱜᱟᱣ ᱫᱟᱲᱮᱭᱟᱜ ᱠᱷᱟᱱ, ᱩᱱᱤ ᱥᱩᱨᱚᱡᱽ ᱜᱮ ᱵᱟᱝ ᱠᱟᱹᱱᱟᱹᱧ᱾ Come on, Shivani, come on. ᱛᱮᱦᱮᱧ ᱫᱚ ᱱᱩᱠᱩ ᱠᱚᱲᱟ ᱵᱚᱱ ᱦᱟᱨᱟᱣ ᱠᱚᱣᱟ᱾ Come on, Shivani, come on. Shivani, come on. ᱮ, ᱧᱮᱞᱮ ᱯᱮ ᱱᱟ, ᱧᱮᱞᱮ ᱯᱮ, ᱥᱩᱨᱚᱡᱽ ᱮ ᱵᱷᱟᱜᱟᱣ ᱟᱠᱟᱱᱟ᱾ ᱮᱭ, ᱪᱮᱫ ᱠᱟᱱᱟ ᱞᱟᱹᱭ ᱢᱮᱥᱮ? ᱚᱱᱮ ᱛᱚ ᱤᱭᱟᱹ ᱠᱤᱫᱤᱧ ᱫᱚ᱾ ᱢᱟᱢᱟ, ᱟᱪᱪᱷᱟ, ᱢᱮᱛᱟ ᱠᱚᱢ, ᱢᱮᱛᱟ ᱠᱚᱢ, ᱪᱤᱠᱟᱹ ᱠᱟᱱᱟ? ᱢᱟᱥᱮ ᱞᱟᱹᱭ ᱢᱮ, ᱢᱟ᱾ ᱮ, ᱪᱤᱠᱟᱹ ᱠᱟᱱ ᱜᱮᱭᱟ, ᱪᱤᱠᱟᱹ ᱠᱟᱱ ᱜᱮᱭᱟ᱾ ᱢᱟ, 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 ᱢᱮᱛᱟ ᱠᱚᱢ, ᱢᱮᱛᱟ ᱠᱚᱢ᱾ ᱪᱤᱠᱟᱹ ᱠᱟᱱᱟ ᱩᱱᱠᱩ ᱢᱮᱛᱟ ᱠᱚᱢ᱾ ᱞᱟᱹᱭ ᱠᱮᱫᱟᱢ ᱦᱟᱨᱟᱣ ᱱᱤᱧ, ᱵᱷᱟᱜᱟᱣ ᱱᱤᱧ, ᱵᱷᱟᱜᱟᱣ ᱠᱚᱣᱟ ᱱᱤᱧ᱾ ᱢᱟ, ᱢᱮᱛᱟ ᱠᱚᱢ, ᱢᱮᱛᱟ ᱠᱚᱢ᱾ ᱢᱟ, ᱢᱟ, ᱢᱮᱛᱟ ᱠᱚᱢ᱾ ᱪᱤᱠᱟᱹᱛᱤᱧ ᱵᱷᱟᱜᱟᱣ ᱠᱟᱱᱟ? ᱢᱟ, ᱪᱤᱠᱟᱹ ᱠᱟᱱᱟ? ᱞᱟᱹᱭ ᱢᱮ, ᱢᱮᱛᱟ ᱠᱚᱢ, ᱢᱮᱛᱟ ᱠᱚᱢ᱾ ᱚᱱᱮ ᱛᱚᱢ ᱤᱭᱟᱹ ᱠᱤᱫᱤᱧ ᱫᱚ᱾ ᱪᱤᱠᱟᱹ ᱠᱟᱱᱟ? ᱮᱭᱟ ᱥᱤᱵᱟᱱᱤ, ᱟᱢ ᱫᱚ ᱱᱩᱠᱩ ᱠᱚᱲᱟ ᱴᱷᱮᱱᱮᱢ ᱵᱷᱟᱜᱟᱣ ᱦᱚᱪᱚ ᱠᱮᱫ ᱞᱮᱭᱟ᱾ ᱤᱧ ᱟᱹᱵᱤᱱ ᱫᱚ ᱨᱚᱯᱚᱲ ᱵᱤᱱ, ᱟᱞᱮ ᱫᱚᱞᱮ ᱥᱮᱱᱚᱜ ᱠᱟᱱᱟ᱾ ᱪᱚ ᱱᱟ, ᱪᱚ᱾ ᱮ, ᱦᱟᱯᱮ ᱱᱟ, ᱤᱧ ᱫᱚ ᱵᱟᱹᱧ ᱪᱟᱞᱟᱜᱼᱟ, ᱛᱟᱺᱜᱤᱧ ᱯᱮ᱾ ᱥᱩᱨᱚᱡᱽ ᱫᱟ, ᱟᱹᱞᱤᱧ ᱦᱚᱸᱞᱤᱧ ᱪᱟᱞᱟᱜ ᱠᱟᱱᱟ᱾ ᱴᱷᱤᱠ ᱜᱮᱭᱟ, ᱦᱤᱡᱩᱜ ᱵᱤᱱ ᱭᱟ᱾ ᱥᱤᱵᱟᱱᱤ, ᱱᱚᱝᱠᱟ ᱜᱮ ᱡᱟᱭᱡᱩᱜᱽ ᱮᱢ ᱫᱩᱞᱟᱹᱲ ᱢᱟ᱾ ᱥᱩᱨᱚᱡᱽ, ᱱᱚᱜᱼᱚᱭ ᱟᱢᱟᱝ ᱠᱚᱲᱟᱢ ᱠᱚᱞᱮ ᱨᱮ ᱵᱚᱦᱚᱜ ᱫᱚᱦᱚ ᱠᱟᱛᱮ ᱤᱧ ᱞᱟᱹᱭᱮᱫᱟ, ᱤᱧᱟᱹᱜ ᱱᱚᱣᱟ ᱠᱩᱥᱤ ᱵᱮᱨᱮᱞ ᱯᱚᱦᱟᱱ ᱦᱚᱲᱢᱚ ᱨᱮᱱᱟᱜ ᱫᱩᱞᱟᱹᱲ ᱫᱚ ᱟᱢ ᱞᱟᱹᱜᱤᱫ ᱡᱤᱣᱮᱫ ᱛᱟᱦᱮᱱᱟ᱾ ᱥᱟᱹᱨᱤᱢ ᱞᱟᱹᱭ ᱫᱟ? ᱪᱚᱞ᱾ ᱭᱟ, ᱧᱮᱞᱮ ᱯᱮᱭᱟ, ᱧᱮᱞᱮ ᱯᱮ, ᱢᱤᱫᱴᱟᱝ ᱢᱟᱹᱭᱡᱩ ᱜᱟᱛᱮ ᱠᱟᱱᱟᱭ ᱞᱮᱪᱮᱲᱮ ᱥᱟᱞᱟᱜ᱾ ᱴᱷᱤᱠ ᱜᱮᱭᱟ, ᱴᱷᱤᱠ ᱜᱮᱭᱟ᱾ ᱮᱭ ᱯᱟᱡᱷᱟᱲ! ᱭᱟ, ᱟᱢ ᱞᱮᱠᱟ ᱞᱮᱪᱮᱲ ᱫᱚ ᱵᱟᱝ ᱠᱟᱹᱱᱟᱹᱧ ᱡᱮ ᱦᱮᱨᱮᱞ ᱧᱮᱞᱛᱮ ᱜᱟᱡᱟᱲᱤᱧ ᱚᱠᱚ ᱵᱟᱲᱟ, ᱵᱩᱡᱷᱟᱹᱣ ᱠᱮᱫᱟᱢ? ᱮᱭ ᱵᱟᱹᱞᱠᱩ, ᱮᱭ ᱫᱷᱩᱱᱩ, ᱮᱭ ᱠᱟᱹᱲᱤᱭᱟᱹ, ᱢᱟ ᱩᱫᱩᱜᱚᱜ ᱢᱮ, ᱟᱵᱚ ᱦᱮᱨᱮᱞ ᱠᱟᱱᱟ ᱵᱚᱱ ᱥᱮ ᱢᱟᱹᱭᱡᱩ ᱠᱟᱱᱟ ᱵᱚᱱ? ᱟᱫᱚ ᱩᱱᱤ ᱛᱤ ᱫᱚ ᱫᱷᱩᱱᱩ ᱫᱟ᱾ ᱮᱭ, ᱞᱟᱦᱟ ᱨᱮᱱᱟᱜ ᱟᱞᱚᱯᱮ ᱨᱤᱠᱟᱹᱭᱟ, ᱵᱟᱠᱷᱟᱱ ᱮᱢᱚᱱ ᱡᱟᱭᱜᱟ ᱨᱤᱧ ᱫᱟᱞ ᱯᱮᱭᱟ, ᱡᱟᱨᱟ ᱦᱟᱹᱥᱩ ᱠᱷᱚᱱ ᱦᱚᱸ ᱡᱟᱹᱥᱛᱤ ᱦᱟᱹᱥᱩ ᱯᱮᱭᱟ, ᱵᱩᱡᱷᱟᱹᱣ ᱠᱮᱫᱟ ᱯᱮ? ᱮᱭ ᱵᱤᱫᱷᱣᱟ ᱯᱮ ᱛᱤᱸᱜᱩ ᱠᱟᱱᱟ ᱯᱮ ᱪᱮᱫ? ᱴᱷᱩᱠᱟᱹᱣ ᱵᱮᱱ ᱠᱟᱛᱮ ᱢᱟᱨ ᱩᱜᱤᱭᱟ ᱯᱮ᱾ ᱮᱭ ᱥᱟᱞᱟ, ᱪᱮᱫᱟᱜ ᱵᱟᱹᱧ ᱧᱤᱨᱱᱟᱭᱟ? ᱨᱮ ᱥᱟᱞᱟ ᱯᱟᱡᱷᱟᱲ, ᱱᱤᱛ ᱫᱚ ᱯᱟᱸᱡᱟᱭ ᱢᱮ ᱫᱳ ᱜᱟᱡᱟᱲ᱾ ᱟᱪᱪᱷᱟ, ᱴᱷᱤᱠ ᱜᱮᱭᱟ᱾ ᱛᱚᱵᱮ ᱩᱱᱤ ᱥᱤᱵᱟᱱᱤᱭᱟᱜ ᱚᱱᱟ ᱥᱤᱵᱤᱞ ᱦᱚᱲᱢᱚ ᱫᱩᱧ ᱦᱟᱹᱢᱵᱩᱲ ᱜᱮᱭᱟ, ᱛᱚᱵᱮᱭᱮᱱᱟ ᱤᱧᱟᱹᱜ ᱧᱩᱛᱩᱢ ᱯᱟᱡᱷᱟᱲ᱾ ᱥᱮᱱᱚᱜ ᱠᱟᱹᱱᱟᱹᱧ᱾ ᱭᱟ, ᱟᱢᱟᱜ ᱫᱟᱲᱮ ᱫᱚᱧ ᱵᱤᱰᱟᱹᱣ ᱠᱮᱫ ᱛᱟᱢᱟ ᱥᱮᱛᱟ ᱦᱚᱯᱚᱱ᱾ ᱛᱚ ᱱᱤᱛ ᱫᱚ ᱧᱮᱞᱚᱜ ᱠᱟᱱᱟ, ᱟᱢ ᱫᱚ ᱵᱷᱩᱜ ᱫᱚ ᱵᱟᱝ ᱦᱩᱭᱩᱜ ᱛᱟᱢᱟ᱾ ᱪᱚᱞᱚ ᱥᱤᱵᱟᱱᱤ, ᱫᱚᱦᱲᱟ ᱞᱟᱝ ᱥᱮᱱ ᱞᱮᱱ᱾ ᱮ ᱵᱤᱴᱤ ᱥᱤᱵᱟᱱᱤ, ᱟᱢ ᱵᱟᱵᱟ ᱱᱤᱛᱚᱜ ᱵᱟᱝ ᱮ ᱨᱩᱣᱟᱹᱲ ᱞᱮᱱ ᱫᱚ? ᱤᱧ ᱫᱚ ᱪᱤᱠᱟᱹᱛᱤᱧ ᱵᱟᱲᱟᱭᱟ ᱚᱠᱟᱛᱮ ᱥᱮᱱ ᱟᱠᱟᱱᱟᱭ? ᱟᱢ ᱵᱟᱵᱟ ᱵᱟᱡᱟᱨ ᱛᱤᱧ ᱵᱷᱮᱡᱟ ᱟᱠᱟᱫᱮᱭᱟ᱾ ᱩᱱᱤ ᱛᱚ ᱦᱤᱡᱩᱜ ᱠᱟᱱᱟ᱾ ᱵᱤᱴᱤ ᱥᱤᱵᱟᱱᱤ, ᱪᱮᱫ ᱟᱢ ᱫᱚᱢ ᱢᱚᱱᱮᱭ ᱠᱟᱱᱟ? ᱪᱮᱫ ᱤᱧᱟᱹᱜ ᱢᱟᱱ ᱥᱚᱱᱢᱟᱱ ᱫᱚ ᱡᱚᱛᱚ ᱦᱟᱥᱟ ᱫᱷᱩᱲᱤ ᱢᱮᱥᱟᱭ ᱞᱟᱹᱜᱤᱫ? ᱪᱮᱫ ᱪᱤᱠᱟᱹᱭᱮᱱᱟ? ᱞᱟᱹᱭᱟᱢ ᱛᱚ᱾ ᱠᱩᱞᱤᱭᱮ ᱛᱟᱢ ᱦᱚᱯᱚᱱ ᱮᱨᱟ, ᱥᱟᱫᱮ ᱦᱚᱯᱚᱱ ᱮᱨᱟ ᱠᱩᱞᱤᱭᱮ ᱛᱟᱢ᱾ ᱪᱤᱠᱟᱹᱭᱮᱱᱟ ᱵᱤᱴᱤ? ᱪᱮᱫ ᱪᱤᱠᱟᱹ ᱟᱠᱟᱱ ᱛᱮ? ᱟᱢ ᱵᱟᱵᱟᱣᱟᱜ ᱢᱟᱱ ᱥᱚᱱᱢᱟᱱ ᱦᱟᱥᱟ ᱫᱷᱩᱲᱤᱢ ᱞᱩᱴᱩ ᱯᱩᱴᱩ ᱠᱮᱫᱟ? ᱩᱥᱩᱞ ᱟᱠᱟᱱ ᱵᱚᱦᱚᱜ ᱛᱤᱨᱩᱵ ᱪᱚ ᱠᱮᱫ ᱛᱟᱭᱟ? ᱭᱩ᱾ ᱱᱩᱭ ᱟᱢᱤᱡ ᱠᱩᱲᱤ ᱜᱤᱫᱽᱨᱟᱹ ᱫᱤᱱ ᱴᱩᱰᱩ ᱦᱚᱯᱚᱱ ᱛᱮ ᱥᱩᱨᱮᱥ ᱥᱟᱶ ᱮᱱᱮᱡ ᱥᱮᱨᱮᱧ ᱮᱫᱟ᱾ ᱮ ᱵᱟᱨᱚ ᱵᱤᱜᱷᱟᱹ ᱢᱟᱹᱡᱩ, ᱦᱮᱸ, ᱱᱚᱝᱠᱟ ᱢᱚᱡᱽ ᱠᱟᱣᱱᱟ? ᱭᱩ᱾ ᱵᱤᱴᱤ ᱥᱤᱵᱟᱱᱤ, ᱟᱢ ᱫᱚ ᱤᱧ ᱢᱤᱫᱴᱮᱱ ᱜᱮ ᱦᱚᱯᱚᱱ ᱮᱨᱟ, ᱚᱱᱟᱛᱮ ᱵᱟᱨ ᱵᱟᱨᱤᱧ ᱢᱮᱛᱟᱢ ᱠᱟᱱᱟ, ᱩᱱᱤ ᱥᱩᱨᱮᱥ ᱥᱟᱶ ᱫᱚ ᱛᱤᱥ ᱦᱚᱸ ᱟᱞᱚᱢ ᱜᱟᱛᱮᱜᱼᱟ᱾ ᱟᱨ ᱡᱩᱫᱤᱢ ᱜᱟᱛᱮ ᱞᱮᱱᱠᱷᱟᱱ ᱵᱤᱴᱤ ᱵᱷᱟᱜᱮ ᱫᱚ ᱵᱟᱝ ᱦᱩᱭᱩᱜᱼᱟ, ᱚᱱᱟᱧ ᱢᱮᱛᱟᱫ ᱢᱮᱭᱟ᱾ ᱡᱤᱣᱤ ᱠᱚ ᱞᱟᱲᱮᱡ ᱜᱚᱫ ᱱᱟᱭᱟ᱾ Come on, come on, let's dance. ᱟᱹᱰᱤ ᱨᱚᱢᱚᱡᱽ ᱜᱮ ᱵᱩᱡᱷᱟᱹᱜ ᱠᱟᱱᱟ ᱭᱟ᱾ ᱦᱮᱸ, ᱮᱴᱟᱜ ᱜᱮ᱾ ᱢᱟ, ᱰᱷᱟᱞᱟᱣ ᱢᱮᱥᱮ ᱭᱟ᱾ ᱰᱷᱟᱞᱟᱣ ᱫᱤᱭᱟ᱾ ᱚᱠᱚᱭ ᱥᱟᱞᱟᱭᱟ ᱴᱷᱤᱠ ᱴᱷᱤᱠ? ᱟᱯᱮ ᱥᱟᱞᱟ ᱰᱷᱩᱠᱟᱹ ᱜᱮᱯᱮ ᱵᱟᱲᱟᱭᱟ᱾ ᱢᱤᱫᱴᱟᱝ ᱦᱚᱲ ᱵᱟᱝ ᱯᱮ ᱡᱟᱹᱯᱩᱫ ᱦᱚᱪᱚ ᱫᱟᱲᱮᱭᱟᱜᱼᱟ ᱵᱟᱝ? ᱟᱯᱮ ᱥᱟᱞᱟ ᱡᱷᱚᱛᱚ ᱜᱮ ᱞᱟᱥᱩᱨ ᱨᱮᱱ ᱜᱟᱫᱽᱨᱟ ᱧᱩ ᱡᱚᱢ ᱜᱮᱯᱮ ᱵᱟᱲᱟᱭᱟ᱾ ᱢᱤᱫᱴᱟᱝ ᱦᱚᱲ ᱵᱟᱝ ᱯᱮ ᱡᱟᱹᱯᱩᱫ ᱫᱟᱲᱮᱭᱟᱫᱮ ᱵᱟᱝᱟ? ᱜᱩᱨᱩ, ᱴᱷᱤᱠ ᱢᱚᱛᱚᱱ ᱵᱟᱞᱮ ᱠᱟᱭᱫᱟ ᱫᱟᱲᱮ ᱠᱟᱭ᱾ ᱟᱨᱮ! ᱵᱟᱝᱠᱷᱟᱱ ᱥᱟᱞᱟ ᱩᱱᱤ ᱮᱸᱜᱟᱛᱮ ᱯᱳᱞᱴᱨᱤ ᱥᱤᱢ ᱞᱮᱠᱟᱞᱮ ᱚᱨ ᱯᱷᱟᱨᱟᱠ ᱠᱚᱣᱟ᱾ ᱮᱭᱟ ᱵᱤᱫᱷᱚ ᱦᱚᱯᱚᱱ ᱛᱷᱤᱨᱚᱜ ᱢᱮ᱾ ᱟᱪᱪᱷᱟ ᱴᱷᱤᱠ ᱜᱮᱭᱟ, ᱟᱨᱦᱚᱸ ᱫᱟᱣ ᱦᱤᱡᱩᱜ ᱩᱱᱜᱤᱧ ᱧᱮᱞ ᱯᱮᱭᱟ᱾ ᱦᱮᱸ ᱜᱩᱨᱩ, ᱩᱱ ᱫᱚ ᱡᱟᱝ ᱡᱮᱞ ᱢᱤᱫ ᱴᱷᱮᱱ ᱵᱟᱞᱮ ᱫᱚᱦᱚᱭ ᱛᱟᱭᱟ᱾ ᱜᱩᱨᱩ, ᱩᱱ ᱫᱚ ᱦᱚᱲᱢᱚ ᱠᱷᱚᱱᱟᱜ ᱡᱟᱝ ᱡᱮᱞ ᱞᱮ ᱵᱷᱤᱱᱟᱹ ᱜᱚᱫ ᱠᱟᱛᱟᱭᱟ᱾ ᱭᱟ ᱟᱸᱡᱚᱢ ᱯᱮ, ᱤᱧ ᱩᱱᱤ ᱥᱤᱵᱟᱱᱤ ᱟᱡ ᱵᱟᱵᱟᱣᱟᱜ ᱞᱩᱛᱩᱨ ᱨᱤᱧ ᱚᱱᱠᱟ ᱟᱫᱮᱭᱟ, ᱡᱟᱹᱱᱤᱡ ᱪᱚᱝ ᱨᱟᱹᱜᱤ ᱛᱮ ᱦᱚᱲᱢᱚ ᱥᱟᱱᱟᱢ ᱡᱩᱞᱟᱣ ᱨᱟᱠᱟᱵ ᱟᱠᱟᱱ ᱛᱟᱭᱟ᱾ ᱟᱪᱪᱷᱟ, ᱱᱚᱣᱟ ᱛᱟᱠ ᱜᱮ ᱟᱵᱚ ᱫᱚ ᱥᱟᱵ ᱦᱩᱭᱩᱜ ᱛᱟᱵᱚᱱᱟ᱾ ᱤᱧ ᱫᱩᱧ ᱪᱟᱞᱟᱣ ᱢᱟᱲᱟᱝᱚᱜ ᱠᱟᱱᱟ᱾ ᱴᱷᱤᱠ ᱜᱮᱭᱟ ᱜᱩᱨᱩ, ᱴᱷᱤᱠ ᱜᱮᱭᱟ᱾ ᱦᱮᱸ ᱫᱮᱞᱳ, ᱚᱠᱟᱭ ᱢᱮᱱᱟᱜ ᱢᱮᱭᱟ? ᱚᱲᱟᱜ ᱨᱮ ᱢᱮᱱᱟᱢᱟ? ᱚ, ᱚᱠᱚᱭ? ᱦᱮᱸ, ᱤᱧ ᱜᱮ᱾ ᱟᱸᱡᱚᱢ ᱢᱮ ᱫᱤᱱᱩ, ᱦᱚᱯᱚᱱ ᱢᱮ ᱢᱟᱱᱟᱭᱮᱢ ᱡᱮ ᱤᱧ ᱦᱚᱯᱚᱱ ᱮᱨᱟ ᱥᱟᱞᱮ ᱜᱟᱛᱮᱜ ᱢᱟ, ᱵᱟᱝᱠᱷᱟᱱ ᱵᱩᱜᱤ ᱫᱚ ᱵᱟᱝ ᱦᱩᱭᱩᱜᱼᱟ᱾ ᱜᱟᱛᱮ ᱛᱮᱫᱚ ᱪᱮᱫ ᱫᱳᱥ ᱢᱮᱱᱟᱜᱼᱟ ᱢᱤᱥᱨᱟ ᱵᱟᱹᱵᱩ? ᱫᱳᱥ ᱢᱮᱱᱟᱜᱼᱟ ᱫᱤᱱᱩ, ᱟᱢᱤᱡ ᱦᱚᱯᱚᱱ ᱟᱹᱰᱤ ᱢᱟᱨᱟᱝ ᱠᱟᱹᱭᱫᱟ, ᱚᱱᱟᱛᱮᱧ ᱥᱚᱱᱛᱚᱨ ᱠᱟᱢ ᱠᱟᱱᱟ᱾ ᱤᱧᱤᱡ ᱦᱚᱯᱚᱱ ᱪᱮᱫ ᱮ ᱠᱟᱹᱭᱫᱟ? ᱚᱱᱟᱛᱮ ᱟᱢᱤᱡ ᱦᱚᱯᱚᱱ ᱮᱨᱟ ᱥᱟᱶ ᱵᱟᱭ ᱜᱟᱛᱮ ᱫᱟᱲᱮᱭᱟᱜᱼᱟ? ᱟᱢᱤᱡ ᱦᱚᱯᱚᱱ ᱤᱧ ᱦᱚᱯᱚᱱ ᱮᱨᱟ ᱥᱟᱶ ᱮᱱᱮᱡ ᱥᱮᱨᱮᱧ ᱮᱫᱟ, ᱚᱱᱟᱛᱮ ᱟᱢ ᱞᱮᱠᱟ ᱢᱤᱫᱴᱮᱱ ᱨᱮᱸᱜᱮᱡ ᱦᱚᱲᱤᱡ ᱦᱚᱯᱚᱱ ᱥᱟᱶ ᱤᱧ ᱦᱚᱯᱚᱱ ᱮᱨᱟ ᱮᱱᱮᱡ ᱥᱮᱨᱮᱧ ᱫᱚ ᱵᱟᱝ ᱦᱩᱭ ᱫᱟᱲᱮᱭᱟᱜᱼᱟ᱾ ᱢᱤᱥᱨᱟ ᱵᱟᱹᱵᱩ! ᱪᱮᱫᱟᱜ ᱮᱢ ᱦᱤᱲᱤᱧ ᱫᱟ ᱫᱤᱱᱩ? ᱤᱧ ᱫᱩᱧ ᱦᱩᱭᱩᱜ ᱠᱟᱱᱟ ᱵᱤᱨᱮᱱ ᱵᱮᱥᱨᱟ, ᱟᱨ ᱟᱢ ᱫᱚᱢ ᱦᱩᱭᱩᱜ ᱠᱟᱱᱟ ᱫᱤᱱᱩ ᱴᱩᱰᱩ᱾ ᱵᱮᱥᱨᱟ ᱴᱩᱰᱩ, ᱢᱟᱱᱰᱤ ᱠᱤᱥᱟᱹᱬ, ᱥᱟᱶᱛᱟ ᱛᱤᱥ ᱦᱚᱸ ᱵᱟᱝ ᱠᱚ ᱯᱮᱲᱟ ᱟᱠᱟᱱᱟ ᱟᱨ ᱵᱟᱠᱚ ᱯᱮᱲᱟᱜ ᱜᱮᱭᱟ ᱛᱮᱦᱮᱧ ᱦᱚᱸ᱾ ᱚᱱᱟᱛᱤᱧ ᱢᱮᱛᱟᱢ ᱠᱟᱱᱟ, ᱟᱯᱮ ᱫᱚᱯᱮ ᱦᱩᱭᱩᱜ ᱠᱟᱱᱟ ᱟᱞᱮᱨᱮᱱ ᱵᱟᱹᱭᱨᱤ᱾ ᱵᱮᱥᱨᱟ ᱵᱟᱹᱵᱩ! ᱚ, ᱮᱸᱰᱮᱠᱷᱟᱱ ᱦᱚᱯᱚᱱ ᱫᱚ ᱵᱟᱢ ᱵᱟᱨᱚᱱᱮᱭᱟ ᱵᱟᱝ? ᱛᱚ ᱟᱸᱡᱚᱢ ᱠᱟᱜ ᱢᱮ ᱫᱤᱱᱩ, ᱡᱮ ᱦᱤᱞᱳᱜ ᱟᱢᱤᱡ ᱦᱚᱯᱚᱱ ᱤᱧ ᱦᱚᱯᱚᱱ ᱥᱟᱶ ᱢᱮᱥᱟᱧ ᱧᱮᱞᱮᱭᱟ ᱵᱟᱝ, ᱮᱱ ᱦᱤᱞᱳᱜ ᱫᱚ ᱚᱸᱰᱮ ᱜᱮ ᱢᱟᱜ ᱠᱤᱫᱤ ᱠᱤᱫᱤ ᱠᱟᱛᱮ ᱫᱷᱩᱲᱤ ᱥᱟᱶ ᱤᱧ ᱢᱮᱥᱟᱣ ᱠᱟᱭᱟ᱾ ᱱᱚᱣᱟ ᱠᱟᱛᱷᱟ ᱵᱩᱡᱷᱟᱹᱣ ᱫᱚᱦᱚᱭ ᱢᱮ᱾ ᱱᱚᱣᱟ ᱤᱧᱟᱹᱜ ᱢᱩᱪᱟᱹᱫ ᱠᱟᱛᱷᱟ ᱛᱤᱧ᱾ ᱢᱚᱪᱟ ᱥᱟᱢᱲᱟᱣ ᱠᱟᱛᱮ ᱠᱟᱛᱷᱟ ᱞᱟᱹᱭ ᱢᱮ ᱵᱮᱥᱨᱟ ᱵᱟᱹᱵᱩ᱾ ᱟᱸᱡᱚᱢ ᱢᱮ ᱫᱤᱱᱩ, ᱱᱚᱣᱟ ᱢᱩᱪᱟᱹᱫ ᱠᱟᱛᱷᱟ ᱤᱧ ᱞᱟᱹᱭ ᱛᱟᱢ ᱠᱟᱱᱟ, ᱱᱚᱣᱟ ᱠᱟᱛᱷᱟ ᱢᱚᱱᱮ ᱛᱟᱦᱮᱱ ᱛᱟᱢ ᱢᱟ᱾ ᱤᱧ ᱵᱮᱥᱨᱟ ᱵᱟᱹᱵᱩ ᱠᱟᱱᱟ᱾